ᱦᱮᱞᱳ ᱜᱟᱛᱮ ᱠᱚ, ᱡᱚᱦᱟᱨ ᱜᱮ᱾ ᱛᱮᱦᱮᱧ ᱱᱚᱣᱟ ᱛᱤᱞᱠᱟᱹ ᱵᱟᱵᱟ ᱚᱯᱮᱨᱟ ᱤᱭᱩᱴᱩᱵᱽ ᱪᱮᱱᱮᱞ ᱨᱮ ᱟᱯᱮ ᱠᱚᱴᱷᱮᱱ ᱟᱹᱰᱤ ᱱᱮᱦᱚᱨ ᱛᱟᱦᱮᱱᱟ᱾ ᱟᱨ ᱛᱮᱦᱮᱧ ᱱᱚᱣᱟ ᱠᱟᱛᱷᱟ ᱜᱤᱧ ᱞᱟᱹᱭᱮᱜᱼᱟ, ᱟᱯᱮ ᱠᱚᱣᱟᱜ ᱟᱨᱫᱟᱥ ᱟᱨ ᱱᱚᱣᱟ ᱤᱭᱟᱹᱛᱮ ᱱᱚᱣᱟ ᱪᱮᱱᱮᱞ ᱵᱚᱱ ᱯᱨᱚᱢᱳᱥᱚᱱ ᱠᱟᱜ ᱢᱟ ᱟᱨ 1K subscribe ᱵᱚᱱ ᱤᱭᱟᱹ ᱠᱟᱜ ᱢᱟ᱾ ᱟᱨ ᱡᱟᱹᱥᱛᱤ ᱜᱷᱟᱹᱲᱤᱡ ᱵᱷᱤᱰᱤᱭᱳ ᱵᱟᱝ ᱵᱮᱱᱟᱣ ᱠᱟᱛᱮᱫ ᱟᱨ ᱡᱷᱟᱹᱞ ᱦᱚᱸ ᱵᱟᱝ ᱵᱮᱱᱟᱣ ᱦᱩᱭᱩᱜᱼᱟ, ᱮᱱ ᱥᱚᱨᱴ ᱤᱭᱟᱹ ᱛᱮᱜᱮ ᱵᱮᱱᱟᱣ ᱦᱩᱭᱩᱜ ᱠᱟᱱᱟ ᱦᱟᱸᱜ᱾ ᱮᱱᱠᱷᱟᱱ ᱜᱟᱛᱮ ᱠᱚ, ᱡᱟᱦᱟᱸᱭ ᱠᱚ ᱡᱩᱫᱤ ᱱᱚᱣᱟ ᱪᱮᱱᱮᱞ ᱵᱟᱝ ᱯᱮ ᱥᱟᱵᱥᱠᱨᱟᱭᱤᱵ ᱠᱟᱜ ᱛᱟᱵᱚᱱᱟ, ᱯᱞᱤᱡᱽ ᱥᱟᱵᱥᱠᱨᱟᱭᱤᱵ ᱢᱟᱵᱚᱱ᱾ ᱟᱨ ᱟᱵᱚ ᱠᱚᱴᱷᱮᱱ ᱱᱚᱣᱟ ᱜᱮ ᱟᱨᱫᱟᱥ ᱛᱟᱦᱮᱱ ᱠᱟᱱᱟ, ᱱᱤᱭᱟᱹ ᱪᱮᱱᱮᱞ ᱛᱤᱞᱠᱟᱹ ᱵᱟᱵᱟ ᱚᱯᱮᱨᱟ ᱪᱮᱱᱮᱞ ᱨᱮ ᱵᱮᱥ ᱠᱚᱱᱴᱮᱱᱴ ᱦᱤᱡᱩᱜᱼᱟ ᱦᱟᱸᱜ, ᱢᱮᱱᱠᱷᱟᱱ ᱟᱹᱵᱤ ᱱᱤᱛᱚᱜ ᱫᱚ ᱴᱟᱭᱤᱢ ᱵᱟᱭ ᱧᱟᱢᱚᱜ ᱠᱟᱱᱟ᱾ ᱵᱟᱭ ᱧᱟᱢ ᱤᱫᱤ ᱠᱟᱛᱮᱫ ᱱᱤᱛᱚᱜ ᱫᱚ ᱱᱚᱝᱠᱟ ᱤᱭᱟᱹᱜ ᱠᱟᱱᱟ ᱦᱟᱸᱜ, ᱢᱟᱱᱮ ᱥᱚᱢᱚᱭ ᱠᱚ ᱵᱟᱭ ᱧᱟᱢᱚᱜ ᱠᱟᱱᱟ᱾ ᱚᱱᱟ ᱤᱫᱤ ᱠᱟᱛᱮᱫ ᱱᱚᱝᱠᱟ ᱜᱮ ᱵᱷᱤᱰᱤᱭᱳ ᱦᱤᱡᱩᱜᱼᱟ ᱦᱟᱸᱜ᱾ ᱟᱨ ᱱᱤᱛᱚᱜ ᱫᱚ ᱟᱯᱮ ᱡᱟᱹᱥᱛᱤ ᱡᱷᱟᱹᱞ ᱵᱟᱝ ᱢᱮᱱᱟᱜᱼᱟ᱾ ᱟᱨ ᱡᱟᱦᱟᱸᱭ ᱱᱚᱣᱟ ᱪᱮᱱᱮᱞ ᱨᱮ ᱯᱮ ᱱᱟᱣᱟ ᱜᱮ ᱛᱟᱵᱚᱱᱟ, ᱩᱱᱠᱩ ᱫᱚ ᱯᱞᱤᱡᱽ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱵᱚ ᱠᱚᱨᱮᱱ ᱜᱟᱛᱮ ᱠᱚᱴᱷᱮᱱ, ᱯᱷᱮᱢᱤᱞᱤ ᱢᱮᱢᱵᱟᱨᱥ ᱠᱚᱴᱷᱮᱱ᱾ ᱤᱱᱟᱹᱜᱮ ᱟᱯᱮ ᱴᱷᱮᱱᱤᱧ ᱟᱨᱫᱟᱥᱚᱜ ᱠᱟᱱᱟ᱾ ᱟᱨ ᱱᱚᱣᱟ ᱪᱮᱱᱮᱞ ᱞᱚᱜᱚᱱ ᱵᱚᱱ ᱯᱨᱚᱢᱳᱥᱚᱱ, ᱢᱟᱱᱮ 1K subscribe ᱵᱚᱱ ᱤᱭᱟᱹ ᱠᱟᱜᱼᱟ ᱥᱟᱱᱛᱟᱲ ᱪᱮᱱᱮᱞ ᱨᱮ᱾ ᱟᱨ ᱢᱤᱫᱴᱮᱱ ᱢᱮᱱᱟᱜᱼᱟ, ᱚᱱᱟ ᱫᱚ ᱦᱤᱱᱫᱤ ᱵᱟᱞᱟ ᱪᱮᱱᱮᱞ ᱠᱟᱱᱟ, ᱤᱭᱩᱴᱩᱵᱽ ᱵᱟᱞᱟ ᱴᱮᱠ ᱠᱟᱱᱟ, ᱤᱭᱩᱴᱩᱵᱽ ᱪᱮᱱᱮᱞ ᱦᱤᱱᱫᱤ ᱵᱟᱞᱟ, ᱚᱱᱟ ᱫᱚ ᱴᱮᱠᱱᱤᱠᱮᱞ ᱵᱟᱞᱟ, ᱴᱮᱠᱱᱳᱞᱚᱡᱤ ᱵᱟᱞᱟ ᱟᱯᱞᱳᱰᱚᱜᱼᱟ ᱦᱟᱸᱜ ᱚᱱᱟ ᱠᱚᱨᱮ ᱫᱚ᱾ ᱟᱨ ᱱᱤᱛᱚᱜ ᱠᱚᱱᱴᱮᱱᱴ ᱵᱟᱝ ᱟᱹᱜᱩ ᱫᱟᱲᱮ ᱦᱩᱭᱩᱜ ᱠᱟᱱᱟ, ᱩᱱᱟᱹᱜ ᱤᱭᱟᱹ ᱠᱚᱫᱚ ᱦᱟᱸᱜ ᱵᱟᱭ, ᱱᱤᱛᱚᱜ ᱫᱚ ᱱᱚᱝᱠᱟ ᱥᱤᱢᱯᱚᱞ ᱵᱷᱤᱰᱤᱭᱳ ᱜᱮ ᱦᱤᱡᱩᱜᱼᱟ ᱦᱟᱸᱜ ᱟᱵᱚ ᱠᱚᱴᱷᱮᱱ᱾ ᱟᱨ ᱡᱩᱫᱤ ᱥᱟᱵᱥᱠᱨᱟᱭᱤᱵ ᱡᱩᱫᱤ ᱠᱚ ᱵᱟᱲᱦᱟᱜ ᱛᱟᱵᱚᱱᱟ, ᱮᱱᱠᱷᱟᱱ ᱵᱟᱹᱭ ᱵᱟᱹᱭ ᱛᱮᱵᱚᱱ ᱢᱮᱱᱮᱡᱽ ᱤᱫᱤᱭᱟ ᱦᱟᱸᱜ ᱚᱱᱠᱟᱱ ᱠᱚᱱᱴᱮᱱᱴ ᱟᱹᱜᱩ ᱞᱟᱜᱟᱫ ᱛᱮ᱾ ᱟᱨ ᱱᱤᱛᱚᱜ ᱥᱟᱵᱥᱠᱨᱟᱭᱤᱵ ᱵᱟᱹᱪᱩᱜ ᱩᱛᱟᱹᱨ ᱠᱟᱜ ᱠᱚᱣᱟ ᱦᱟᱸᱜ, ᱚᱱᱟ ᱤᱫᱤ ᱠᱟᱛᱮᱫ ᱱᱤᱛᱚᱜ ᱫᱚ ᱦᱟᱸᱜ ᱵᱟᱝ ᱵᱚᱱ ᱤᱭᱟᱹ ᱠᱟᱜᱼᱟ ᱦᱟᱸᱜ᱾ ᱢᱟ ᱮᱱᱠᱷᱟᱱ ᱜᱟᱛᱮ ᱠᱚ, ᱱᱚᱣᱟ ᱪᱮᱱᱮᱞ ᱨᱮ ᱡᱟᱦᱟᱸᱭ ᱡᱩᱫᱤ ᱯᱮ ᱱᱟᱣᱟ ᱜᱮ ᱛᱟᱵᱚᱱᱟ, ᱩᱱᱠᱩ ᱠᱚᱫᱚ ᱵᱚᱱ ᱥᱟᱵᱥᱠᱨᱟᱭᱤᱵ ᱢᱟ ᱟᱨ ᱪᱮᱱᱮᱞ ᱠᱚᱵᱚᱱ ᱥᱮᱭᱟᱨ ᱢᱟ ᱟᱵᱚᱨᱮᱱ ᱜᱟᱛᱮ ᱠᱚᱴᱷᱮᱱ, ᱯᱷᱮᱢᱤᱞᱤ ᱢᱮᱢᱵᱟᱨ ᱠᱚᱴᱷᱮᱱ᱾ ᱤᱱᱟᱹᱜᱤᱧ ᱟᱨᱫᱟᱥᱚᱜ ᱠᱟᱱᱟ᱾ ᱟᱨ ᱞᱚᱜᱚᱱ ᱱᱚᱣᱟ 1K ᱢᱟᱱᱮ 1000 ᱥᱟᱵᱥᱠᱨᱟᱭᱤᱵ ᱵᱚᱱ ᱠᱚᱢᱯᱞᱤᱴ ᱠᱟᱠᱚᱣᱟ᱾ ᱢᱟ ᱮᱱᱠᱷᱟᱱ ᱡᱚᱦᱟᱨ ᱜᱮ᱾